ᱡᱚᱦᱟᱨ, ᱤᱧ ᱜᱮ ᱵᱮᱱᱤᱨᱟᱢ ᱥᱚᱨᱮᱱ᱾ ᱥᱟᱱᱛᱟᱲ ᱟᱠᱷᱲᱟ ᱨᱩᱨᱟᱹᱭ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱵᱚᱱ ᱧᱮᱞᱟ, ᱠᱟᱨᱟᱢ ᱫᱚ ᱯᱟᱥᱮᱡ ᱠᱟᱨᱤᱵ ᱠᱟᱨᱤᱵ ᱟᱯᱮ ᱟᱹᱛᱩ ᱨᱮ ᱯᱟᱥᱮᱡ ᱠᱚ ᱢᱟᱱᱟᱣ ᱮᱫᱟ, ᱦᱮᱸ ᱥᱮ? ᱛᱚ ᱧᱮᱞᱮᱫ ᱜᱮᱭᱟᱵᱚᱱ ᱪᱮᱫ ᱞᱮᱠᱟ ᱠᱟᱨᱟᱢ ᱵᱚᱱ ᱢᱟᱱᱟᱣ ᱮᱫᱟ ᱢᱮᱱᱛᱮ᱾ ᱛᱚ ᱠᱟᱨᱟᱢ ᱨᱮ ᱪᱮᱫ ᱞᱮᱠᱟ ᱠᱚ ᱨᱩᱭᱮᱫᱟ, ᱠᱷᱟᱥ ᱠᱟᱛᱮ ᱛᱮᱦᱮᱧᱟᱜ ᱵᱷᱤᱰᱤᱭᱳ ᱨᱮᱫᱚ ᱡᱚᱠᱷᱚᱱ ᱰᱟᱹᱨ ᱟᱹᱜᱩ ᱵᱚᱱ ᱪᱟᱞᱟᱜ ᱠᱟᱱᱟ, ᱴᱷᱤᱠ ᱜᱮᱭᱟ? ᱡᱚᱵ ᱰᱟᱹᱨ ᱟᱹᱜᱩ ᱵᱚᱱ ᱪᱟᱞᱟᱜ ᱠᱟᱱᱟ, ᱛᱚ ᱩᱱ ᱚᱠᱛᱚ ᱠᱚ ᱨᱩᱭᱮᱫᱟ, ᱴᱷᱤᱠ ᱜᱮᱭᱟ? ᱛᱚ ᱪᱟᱞᱟᱜ ᱚᱠᱛᱚ ᱪᱮᱫ ᱞᱮᱠᱟ ᱠᱚ ᱨᱩᱭᱮᱫᱟ ᱟᱨ ᱦᱤᱡᱩᱜ ᱚᱠᱛᱚ ᱪᱮᱫ ᱞᱮᱠᱟ ᱠᱚ ᱨᱩᱭᱮᱫᱟ, ᱴᱷᱤᱠ ᱜᱮᱭᱟ? ᱛᱚ ᱚᱱᱟ ᱵᱟᱵᱚᱫ ᱛᱮᱦᱮᱧ ᱤᱧ ᱞᱟᱹᱭ ᱟᱯᱮᱭᱟ, ᱴᱷᱤᱠ ᱜᱮᱭᱟ? ᱛᱚ ᱟᱯᱮ ᱦᱚᱸ ᱟᱹᱠᱤᱞᱚᱜ ᱯᱮ ᱢᱮᱱᱟ, ᱢᱮᱱᱠᱷᱟᱱ ᱫᱚ ᱟᱰᱮ ᱯᱟᱥᱮ ᱨᱮᱱ ᱦᱟᱯᱲᱟᱢ ᱠᱚ ᱢᱮᱱᱟᱜ ᱠᱚᱣᱟ, ᱩᱱᱠᱩ ᱥᱟᱶ ᱟᱹᱠᱤᱞᱚᱜ ᱯᱮ, ᱴᱷᱤᱠ ᱜᱮᱭᱟ? ᱤᱧ ᱦᱚᱸ ᱟᱹᱠᱤᱞ ᱠᱟᱱᱟ, ᱛᱚᱵᱮ ᱜᱮ ᱱᱤᱛᱚᱜ ᱱᱚᱰᱮ ᱟᱯᱮ ᱥᱟᱢᱟᱝ ᱨᱮᱧ ᱨᱩ ᱫᱟᱲᱮᱭᱟᱜ ᱠᱟᱱᱟ, ᱴᱷᱤᱠ ᱜᱮᱭᱟ? ᱛᱚ ᱰᱷᱮᱨ ᱫᱚ ᱵᱟᱹᱧ ᱨᱚᱲᱟ, ᱠᱤᱭᱩᱸᱠᱤ ᱵᱚᱦᱩᱛ ᱞᱟᱢᱵᱟ ᱥᱚᱢᱚᱭ ᱦᱟᱛᱟᱣ ᱮᱫᱟ ᱟᱨ ᱵᱚᱦᱩᱛ ᱟᱫᱷᱟᱱ ᱠᱚᱫᱚ ᱛᱷᱚᱲᱟ ᱯᱮ ᱟᱥᱠᱮᱛᱚᱜ ᱠᱟᱱ ᱛᱟᱵᱚᱱᱟ ᱵᱷᱤᱰᱤᱭᱳ ᱧᱮᱞ ᱞᱟᱹᱜᱤᱫ ᱛᱮ᱾ ᱛᱚ ᱡᱟᱫᱟ ᱥᱚᱢᱚᱭ ᱫᱚ ᱵᱟᱹᱧ ᱦᱟᱛᱟᱣ ᱛᱟᱯᱮᱭᱟ᱾ ᱛᱚ ᱛᱮᱦᱮᱧᱟᱜ ᱵᱷᱤᱰᱤᱭᱳ ᱨᱮ ᱡᱮᱞᱮᱠᱟ ᱡᱮ ᱟᱫᱷᱟᱨ ᱛᱮ ᱤᱧ ᱞᱟᱹᱭ ᱛᱟᱵᱚᱱᱟ, ᱚᱱᱟ ᱟᱫᱷᱟᱨ ᱛᱮ ᱥᱤᱨᱤᱯ ᱟᱯᱮ ᱡᱩᱫᱤ ᱯᱮ ᱟᱹᱠᱤᱞᱚᱜ ᱠᱟᱱᱟ, ᱢᱮᱱᱠᱷᱟᱱ ᱚᱱᱟ ᱟᱫᱷᱟᱨ ᱛᱮ ᱥᱤᱨᱤᱯ ᱟᱯᱮ ᱦᱚᱸ ᱠᱟᱹᱢᱤ ᱦᱚᱨᱟᱭ ᱯᱮ, ᱴᱷᱤᱠ ᱜᱮᱭᱟ? ᱢᱟᱱᱮ ᱪᱮᱫ ᱞᱮᱠᱟ ᱤᱧ ᱨᱩᱭᱮᱫᱟ, ᱟᱯᱮ ᱦᱚᱸ ᱚᱱᱠᱟ ᱜᱮ ᱠᱳᱥᱤᱥ ᱯᱮ, ᱴᱷᱤᱠ ᱜᱮᱭᱟ? ᱢᱟᱱᱮ ᱤᱧ ᱵᱷᱤᱰᱤᱭᱳᱧ ᱵᱮᱱᱟᱣ ᱮᱫᱟ, ᱛᱚ ᱤᱧᱟᱹᱜ ᱢᱟᱠᱥᱚᱫ ᱢᱮᱱᱟᱜ ᱛᱮ ᱠᱤ ᱟᱯᱮ ᱟᱹᱠᱤᱞᱚᱜ, ᱴᱷᱤᱠ ᱜᱮᱭᱟ? ᱡᱩᱫᱤ ᱟᱯᱮ ᱯᱮ ᱟᱹᱠᱤᱞᱚᱜᱼᱟ, ᱛᱚ ᱤᱧ ᱡᱮ ᱢᱮᱦᱱᱚᱛ ᱫᱟ ᱱᱚᱰᱮ, ᱴᱷᱤᱠ ᱜᱮᱭᱟ? ᱛᱚ ᱤᱧᱟᱹᱜ ᱢᱮᱦᱱᱚᱛ ᱦᱚᱸ ᱢᱤᱫᱴᱮᱱ, ᱪᱮᱫ ᱠᱚ ᱢᱮᱱᱟ, ᱥᱚᱯᱷᱚᱞᱚᱜ ᱛᱤᱧᱟᱹ, ᱴᱷᱤᱠ ᱜᱮᱭᱟ? ᱛᱚ ᱢᱟ ᱡᱟᱹᱥᱛᱤ ᱵᱟᱝ ᱨᱚᱲ ᱠᱟᱛᱮ ᱛᱩᱢᱫᱟᱜ ᱥᱮᱫ ᱵᱚᱱ ᱪᱟᱞᱟᱜᱼᱟ᱾ ᱛᱚ ᱦᱟᱢᱮᱥᱟᱧ ᱢᱮᱱᱮᱫ ᱛᱟᱵᱚᱱᱟ ᱠᱤ ᱛᱩᱢᱫᱟᱜ ᱨᱩ ᱞᱟᱦᱟᱨᱮ ᱥᱟᱱᱟᱢ ᱠᱚ ᱞᱟᱦᱟᱨᱮ ᱢᱚᱪᱟᱛᱮ ᱨᱩ ᱦᱮᱣᱟᱜ ᱛᱟᱵᱚᱱ ᱯᱮ᱾ ᱢᱚᱪᱟᱛᱮᱢ ᱨᱩ ᱫᱟᱲᱮᱭᱟᱜᱼᱟ, ᱛᱚ ᱢᱟᱱᱮ ᱛᱤ ᱛᱮᱦᱚᱸ ᱟᱣᱟᱡᱮᱢ ᱩᱰᱩᱝ ᱫᱟᱲᱮᱭᱟᱜᱼᱟ, ᱴᱷᱤᱠ ᱜᱮᱭᱟ? ᱡᱚᱵ ᱛᱚᱠ ᱢᱚᱪᱟᱛᱮ ᱵᱟᱢ ᱩᱪᱟᱨᱚᱱᱟ, ᱛᱚᱵ ᱛᱚᱠ ᱱᱚᱰᱮ ᱠᱷᱚᱱ ᱦᱚᱸ ᱵᱟᱢ ᱩᱪᱟᱨᱚᱱ ᱫᱟᱲᱮᱭᱟᱜᱼᱟ, ᱴᱷᱤᱠ ᱜᱮᱭᱟ? ᱟᱨ ᱡᱤᱛᱱᱟ ᱟᱣᱟᱡᱽ ᱱᱚᱰᱮ ᱠᱷᱚᱱ ᱦᱤᱡᱩᱜᱼᱟ, ᱯᱟᱹᱦᱤᱞ ᱵᱷᱤᱰᱤᱭᱳ ᱨᱤᱧ ᱞᱟᱹᱭ ᱟᱠᱟᱫ ᱯᱮ ᱛᱟᱵᱚᱱᱟ, ᱚᱱᱟ ᱨᱮ ᱪᱟᱞᱟᱣ ᱠᱟᱛᱮ ᱪᱮᱫ ᱠᱚ ᱟᱣᱟᱡᱽ ᱢᱮᱱᱟᱜᱼᱟ, ᱚᱱᱟ ᱠᱚ ᱟᱣᱟᱡᱽ ᱠᱚ ᱠᱷᱚᱱ ᱜᱮ ᱥᱟᱱᱟᱢ ᱞᱮᱠᱟ ᱨᱩ ᱫᱚ ᱩᱰᱩᱝ ᱦᱮᱡ ᱟᱠᱟᱱᱟ, ᱴᱷᱤᱠ ᱜᱮᱭᱟ? ᱛᱚ ᱢᱤᱫ ᱫᱷᱟᱣ ᱨᱩ ᱠᱟᱛᱮ ᱥᱩᱨᱩ ᱠᱷᱚᱱ ᱢᱩᱪᱟᱹᱫ ᱦᱟᱹᱵᱤᱡ ᱨᱩ ᱠᱟᱛᱮ ᱤᱧ ᱟᱸᱡᱚᱢ ᱟᱵᱚᱱᱟ᱾ ᱚᱱᱟ ᱛᱟᱭᱚᱢ ᱱᱟᱦᱟᱜ ᱯᱷᱤᱨ ᱟᱨᱦᱚᱸ ᱯᱩᱨᱟᱹ ᱰᱤᱴᱮᱞ ᱛᱮ ᱢᱤᱢᱤᱫ ᱜᱚᱴᱮᱡ ᱥᱟᱵᱫ ᱤᱧ ᱪᱮᱫ ᱞᱮᱠᱟ ᱩᱰᱩᱝᱚᱜᱼᱟ, ᱚᱱᱟ ᱯᱷᱤᱨ ᱰᱤᱴᱮᱞ ᱤᱧ ᱞᱟᱹᱭ ᱟᱯᱮ ᱛᱟᱵᱚᱱᱟ, ᱴᱷᱤᱠ ᱜᱮᱭᱟ? ᱛᱚ ᱛᱚ ᱪᱮᱫ ᱤᱧ ᱞᱟᱹᱭ ᱠᱮᱫ ᱛᱟᱵᱚᱱᱟ, ᱢᱟᱱᱮ ᱠᱟᱨᱟᱢ ᱟᱹᱜᱩ ᱵᱚᱱ ᱪᱟᱞᱟᱜ ᱠᱟᱱᱟ, ᱩᱱ ᱥᱚᱢᱚᱭ ᱪᱮᱫ ᱞᱮᱠᱟ ᱠᱚ ᱨᱩᱭᱮᱫᱟ, ᱴᱷᱤᱠ ᱜᱮᱭᱟ? ᱛᱚ ᱟᱸᱡᱚᱢ ᱵᱚᱱ ᱥᱩᱨᱩ ᱠᱷᱚᱱ ᱢᱩᱪᱟᱹᱫ ᱦᱟᱹᱵᱤᱡ, ᱥᱩᱨᱩᱧ ᱨᱩ ᱞᱟᱦᱟᱭᱟ, ᱤᱥᱠᱮ ᱵᱟᱫ ᱡᱟᱦᱟᱱᱟᱜ ᱤᱧ ᱞᱟᱹᱭ ᱛᱟᱵᱚᱱᱟ, ᱴᱷᱤᱠ ᱜᱮᱭᱟ? ᱟᱸᱡᱚᱢ ᱯᱮ᱾ ᱛᱚ ᱴᱷᱤᱠ ᱜᱮᱭᱟ, ᱦᱮᱸ ᱥᱮ, ᱱᱚᱜᱼᱚ ᱱᱚᱝᱠᱟ ᱢᱟᱱᱮ ᱱᱤᱝᱠᱟᱹ ᱠᱚ ᱨᱩᱭᱮᱫᱟ, ᱦᱮᱸ ᱥᱮ᱾ ᱛᱚ ᱯᱟᱥᱮᱡ ᱟᱯᱮ, ᱟᱢ ᱡᱟᱦᱟᱸ ᱠᱷᱚᱱᱮᱢ ᱧᱮᱞ ᱮᱫᱟ, ᱯᱟᱥᱮᱡ ᱟᱯᱮ ᱟᱹᱛᱩ ᱱᱟᱥᱮᱱᱟᱜ ᱱᱤᱝᱠᱟᱹ ᱧᱚᱜ ᱠᱚ ᱨᱩᱭᱮᱫᱟ, ᱢᱮᱱᱠᱷᱟᱱ ᱠᱩᱪ ᱯᱟᱥᱮᱡ ᱰᱤᱯᱷᱟᱨᱮᱱᱴ ᱢᱮᱱᱟᱜᱼᱟ, ᱴᱷᱤᱠ ᱜᱮᱭᱟ᱾ ᱛᱮᱧ ᱛᱟᱝᱜᱟ ᱠᱩᱪ ᱱᱤᱛᱚᱜ ᱫᱟᱞ ᱠᱚ ᱡᱩᱴᱩᱡ ᱠᱟᱫᱟ, ᱠᱷᱟᱡ ᱠᱩᱪ ᱠᱚ ᱠᱚᱢ ᱠᱟᱫᱟ, ᱴᱷᱤᱠ ᱜᱮᱭᱟ᱾ ᱞᱮᱠᱤᱱ ᱠᱟᱨᱤᱵ ᱠᱟᱨᱤᱵ ᱱᱤᱝᱠᱟᱹ ᱟᱯᱮ ᱠᱚ ᱥᱮᱫ ᱦᱚᱸ ᱱᱤᱝᱠᱟᱹ ᱜᱮᱠᱚ ᱨᱩᱭᱮᱫᱟ ᱯᱟᱥᱮᱡ ᱠᱷᱟᱱ, ᱴᱷᱤᱠ ᱜᱮᱭᱟ᱾ ᱠᱚᱢᱮᱱᱴ ᱡᱟᱦᱟᱱᱟᱜ ᱯᱮ ᱞᱟᱹᱭ ᱛᱟᱵᱚᱱᱟ, ᱛᱚ ᱤᱧ ᱟᱨ ᱵᱮᱥ ᱛᱷᱚᱲᱟᱧ ᱵᱩᱡᱷᱟᱹᱣ ᱛᱟᱵᱚᱱᱟ ᱠᱤ ᱦᱮᱸ ᱵᱚᱞᱮ ᱚᱠᱟ ᱠᱚ ᱥᱮᱫ ᱚᱱᱠᱟ ᱠᱚ ᱨᱩᱭᱮᱫᱟ᱾ ᱛᱚ ᱴᱷᱤᱠ ᱜᱮᱭᱟ᱾ ᱛᱚ ᱱᱚᱣᱟ ᱨᱮ ᱡᱚ ᱩᱪᱟᱨᱚᱱ ᱢᱮᱱᱟᱜᱼᱟ, ᱴᱷᱤᱠ ᱜᱮᱭᱟ, ᱡᱟᱫᱟ ᱵᱟᱹᱱᱩᱜᱼᱟ, ᱵᱟᱨ ᱠᱟᱹᱲᱤ ᱢᱮᱱᱟᱜᱼᱟ, ᱵᱟᱨ ᱠᱟᱹᱲᱤ ᱛᱮᱜᱮ ᱯᱩᱨᱟᱹ ᱨᱩ ᱠᱷᱟᱛᱟᱢ ᱟᱠᱟᱱᱟ, ᱯᱩᱨᱟᱹ ᱨᱩ ᱪᱟᱵᱟᱣ ᱟᱠᱟᱱᱟ ᱢᱟᱱᱮ᱾ ᱛᱚ ᱡᱮᱥᱮ ᱪᱮᱫ ᱤᱧ ᱨᱩ ᱠᱮᱫᱟ? ᱫᱟᱜ ᱫᱤᱧ ᱵᱷᱤᱱᱫᱤᱝ ᱛᱤᱧ, ᱫᱟᱜ ᱫᱤᱧ ᱵᱷᱤᱱᱫᱤᱝ ᱛᱤᱧ, ᱫᱟᱜ ᱫᱟᱜ ᱵᱷᱤᱱᱫᱤᱝ ᱛᱤᱧ, ᱴᱷᱤᱠ ᱜᱮᱭᱟ᱾ ᱛᱚ ᱪᱮᱫ ᱤᱧ ᱩᱪᱟᱨᱚᱱ ᱫᱟ? ᱫᱟᱜ ᱫᱤᱧ ᱵᱷᱤᱱᱫᱤᱝ, ᱵᱷᱤᱱᱫᱤᱝ ᱛᱤᱧ᱾ ᱛᱚ ᱫᱟᱜ ᱪᱮᱫ ᱞᱮᱠᱟ ᱱᱚᱣᱟ ᱫᱟᱜ ᱞᱟᱹᱭ ᱠᱟᱜ ᱛᱤᱧ ᱯᱟᱹᱦᱤᱞ ᱵᱷᱤᱰᱤᱭᱳ ᱨᱮ, ᱞᱮᱠᱤᱱ ᱯᱷᱤᱨ ᱵᱤᱱ ᱞᱟᱹᱭ ᱯᱮ ᱛᱟᱵᱚᱱᱟ᱾ ᱫᱟᱜ ᱫᱚ ᱢᱤᱫ ᱫᱷᱟᱣ ᱫᱟᱵᱟᱣ ᱠᱟᱛᱮ, ᱴᱷᱤᱠ ᱜᱮᱭᱟ, ᱫᱟᱜ ᱫᱤᱧ, ᱫᱤᱧ ᱫᱚ ᱱᱚᱣᱟ ᱛᱤᱧ ᱟᱨ ᱱᱚᱣᱟ ᱜᱟ, ᱡᱮᱭᱥᱮ ᱫᱤᱧ, ᱴᱷᱤᱠ ᱜᱮᱭᱟ? ᱱᱚᱝᱠᱟ ᱠᱟᱛᱮ ᱦᱤᱡᱩᱜ ᱠᱟᱱᱟ, ᱴᱷᱤᱠ? ᱫᱤᱧ, ᱫᱟᱜ ᱫᱤᱧ, ᱟᱨ ᱵᱷᱤᱱᱫᱤᱧ ᱫᱚ ᱱᱚᱣᱟ ᱫᱟᱞ ᱠᱟᱛᱮ ᱱᱚᱣᱟ, ᱱᱚᱣᱟ ᱫᱟᱞ ᱠᱟᱛᱮ, ᱞᱮᱸᱜᱟ ᱯᱟᱦᱴᱟ ᱫᱟᱞ ᱠᱟᱛᱮ ᱱᱚᱣᱟ ᱯᱮ ᱫᱟᱞ ᱜᱚᱫᱟ ᱯᱩᱨᱟᱹ, ᱴᱷᱤᱠ ᱜᱮᱭᱟ? ᱡᱮᱭᱥᱮ ᱵᱷᱤᱱᱫᱤᱧ, ᱵᱷᱤᱱᱫᱤᱧ ᱛᱤᱧ, ᱵᱷᱤᱱᱫᱤᱧ ᱛᱤᱧ, ᱴᱷᱤᱠ ᱜᱮᱭᱟ? ᱵᱷᱤᱱᱫᱤᱧ ᱛᱤᱧ, ᱴᱷᱤᱠ ᱜᱮᱭᱟ? ᱛᱚ ᱯᱟᱹᱦᱤᱞ ᱫᱟᱜ ᱫᱤᱧ ᱵᱷᱤᱱᱫᱤᱧ ᱛᱤᱧ, ᱴᱷᱤᱠ? ᱫᱟᱜ ᱫᱤᱧ ᱵᱷᱤᱱᱫᱤᱧ ᱛᱤᱧ᱾ ᱯᱟᱥᱮᱡ ᱯᱮ ᱵᱩᱡᱽ ᱛᱟᱵᱚᱱᱟ, ᱴᱷᱤᱠ ᱜᱮᱭᱟ? ᱠᱳᱥᱤᱥ ᱛᱟᱵᱚᱱ ᱠᱤ ᱟᱯᱮᱧ ᱵᱩᱡᱷᱟᱹᱣ ᱦᱚᱪᱚ ᱯᱮᱭᱟ, ᱟᱨ ᱡᱩᱫᱤ ᱯᱟᱥᱮᱡ ᱠᱞᱤᱭᱟᱨ ᱟᱣᱟᱡᱽ ᱵᱟᱯᱮ ᱟᱸᱡᱚᱢ ᱮᱫᱟ, ᱦᱮᱰᱯᱷᱳᱱ ᱯᱮ ᱞᱟᱜᱟᱣ ᱞᱮᱠᱷᱟᱱ ᱫᱚ ᱟᱨ ᱵᱟᱹᱲᱛᱤ ᱱᱟᱯᱟᱭ ᱦᱩᱭᱩᱜᱼᱟ, ᱪᱮᱫᱟᱜ ᱥᱮ ᱦᱮᱰᱯᱷᱳᱱ ᱛᱮ ᱯᱩᱨᱟᱹ ᱠᱞᱤᱭᱟᱨ ᱟᱸᱡᱚᱢᱚᱜᱼᱟ, ᱴᱷᱤᱠ ᱜᱮᱭᱟ? ᱟᱥᱚᱜ ᱠᱟᱹᱱᱟᱹᱧ ᱦᱮᱰᱯᱷᱳᱱ ᱞᱟᱜᱟᱣ ᱛᱟᱵᱚᱱ ᱯᱮ, ᱯᱩᱨᱟᱹ ᱠᱞᱤᱭᱟᱨ ᱯᱮ ᱵᱩᱡᱷᱟᱹᱣ ᱛᱟᱵᱚᱱᱟ᱾ ᱯᱟᱹᱦᱤᱞ ᱞᱟᱭᱤᱱ ᱫᱟᱜ ᱫᱤᱧ ᱵᱷᱤᱱᱫᱤᱧ ᱛᱤᱧ, ᱫᱚᱥᱟᱨ ᱞᱟᱭᱤᱱ ᱫᱟᱜ ᱫᱟᱜ ᱵᱷᱤᱱᱫᱤᱧ ᱛᱤᱧ᱾ ᱛᱤᱱᱟᱹᱜ ᱟᱞᱜᱟ ᱦᱮᱸ ᱥᱮ? ᱵᱟᱨᱭᱟ ᱜᱮ ᱞᱟᱭᱤᱱ᱾ ᱫᱟᱜ ᱫᱤᱧ ᱵᱷᱤᱱᱫᱤᱧ ᱛᱤᱧ, ᱫᱟᱜ ᱫᱟᱜ ᱵᱷᱤᱱᱫᱤᱧ ᱛᱤᱧ, ᱫᱟᱜ ᱫᱤᱧ ᱵᱷᱤᱱᱫᱤᱧ ᱛᱤᱧ, ᱫᱟᱜ ᱫᱟᱜ ᱵᱷᱤᱱᱫᱤᱧ ᱛᱤᱧ᱾ ᱴᱷᱤᱠ ᱚᱱᱠᱟ ᱢᱮᱱᱟᱜᱼᱟ, ᱴᱷᱤᱠ ᱜᱮᱭᱟ? ᱛᱚ ᱫᱟᱜ ᱪᱮᱫ ᱞᱮᱠᱟ ᱟᱸᱡᱚᱢᱚᱜ ᱠᱟᱱᱟ? ᱫᱟᱜ ᱫᱤᱧ ᱵᱷᱤᱱᱫᱤᱧ ᱛᱤᱧ᱾ ᱤᱥᱠᱮ ᱵᱟᱫ ᱫᱟᱜ ᱫᱟᱜ ᱵᱷᱤᱱᱫᱤᱧ ᱛᱤᱧ, ᱫᱟᱜ ᱫᱟᱜ ᱵᱷᱤᱱᱫᱤᱧ ᱛᱤᱧ᱾ ᱴᱷᱤᱠ ᱜᱮᱭᱟ? ᱛᱩᱢᱫᱟᱜ ᱢᱮᱱᱟᱜ, ᱢᱮᱱᱠᱷᱟᱱ ᱟᱯᱮ ᱦᱚᱸ ᱢᱟ ᱩᱰᱩᱝ ᱯᱮ ᱟᱨ ᱥᱟᱶᱛᱮ ᱢᱟ ᱨᱩᱭ ᱯᱮ, ᱦᱮᱸ ᱥᱮ? ᱮᱠᱫᱚᱢ ᱯᱮ ᱟᱹᱠᱤᱞᱚᱜ ᱜᱮᱭᱟ, ᱴᱷᱤᱠ? ᱠᱳᱭ ᱵᱷᱤ ᱨᱩ ᱟᱸᱴ ᱵᱟᱹᱱᱩᱜ ᱟᱱᱟ, ᱴᱷᱤᱠ ᱜᱮᱭᱟ? ᱢᱤᱢᱤᱫ ᱜᱚᱴᱮᱡ ᱩᱪᱟᱨᱚᱱ ᱛᱤᱧ ᱞᱟᱹᱭ ᱟᱯᱮ ᱠᱟᱱᱟ, ᱪᱮᱫ ᱞᱮᱠᱟ ᱢᱤᱢᱤᱫ ᱜᱚᱴᱮᱡ ᱩᱪᱟᱨᱚᱱ ᱩᱰᱩᱝᱚᱜ ᱠᱟᱱᱟ, ᱴᱷᱤᱠ ᱜᱮᱭᱟ? ᱫᱟᱜ ᱫᱚ ᱵᱟᱱᱟᱨ ᱛᱤ ᱛᱮ ᱫᱟᱵᱟᱣ ᱢᱮ, ᱫᱟᱜ, ᱴᱷᱤᱠ? ᱫᱟᱜ, ᱫᱟᱜ ᱫᱤᱧ, ᱫᱤᱧ ᱫᱚ ᱢᱤᱫ ᱫᱷᱟᱣ ᱵᱟᱱᱟᱨ, ᱫᱟᱜ ᱫᱤᱧ, ᱵᱷᱤᱱᱫᱤᱧ ᱫᱚ ᱱᱚᱣᱟ ᱫᱟᱞ ᱠᱟᱛᱮ ᱱᱚᱣᱟ, ᱵᱷᱤᱱᱫᱤᱧ ᱛᱤᱧ, ᱛᱤᱧ ᱫᱚ ᱱᱚᱣᱟ ᱫᱟᱞ ᱠᱟᱛᱮ ᱱᱚᱣᱟ, ᱫᱟᱜ ᱫᱤᱧ ᱵᱷᱤᱱᱫᱤᱧ, ᱫᱟᱜ ᱫᱟᱜ ᱵᱷᱤᱱᱫᱤᱧ, ᱫᱟᱜ ᱫᱤᱧ ᱵᱷᱤᱱᱫᱤᱧ, ᱫᱟᱜ ᱫᱟᱜ ᱵᱷᱤᱱᱫᱤᱧ᱾ ᱴᱷᱤᱠ ᱜᱮᱭᱟ? ᱚᱱᱟ ᱛᱟᱭᱚᱢ ᱛᱚᱲᱟ, ᱛᱚᱲᱟ ᱵᱤᱪᱟᱹ ᱛᱚᱲᱟ ᱦᱩᱭᱩᱜ ᱠᱟᱱᱟ ᱥᱮ? ᱛᱚᱲᱟ ᱫᱚ ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ ᱫᱟᱜ ᱫᱤᱝ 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 ᱛᱤᱝ᱾ ᱯᱷᱤᱨ ᱚᱸᱰᱮ ᱜᱮ ᱦᱤᱡᱩᱜ ᱢᱮ, ᱴᱷᱤᱠ᱾ ᱛᱷᱚᱲᱟ ᱵᱮᱥ ᱛᱮ ᱵᱩᱡᱷᱟᱹᱣ ᱯᱮ, ᱦᱮᱸ? ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ, ᱯᱷᱤᱨ ᱫᱟᱜ ᱫᱤᱝ ᱵᱷᱤᱝ ᱫᱤᱝ ᱛᱤᱝ, ᱫᱟᱜ ᱫᱟᱜ ᱵᱷᱤᱝ ᱫᱤᱝ ᱛᱤᱝ᱾ ᱤᱱᱟᱹᱜ ᱜᱮ᱾ ᱛᱚᱲᱟ ᱫᱚ ᱟᱸᱡᱚᱢ ᱯᱮ, ᱛᱚᱲᱟ ᱛᱤᱱᱟᱹᱜ ᱢᱮᱱᱟᱜᱼᱟ? ᱠᱷᱟᱴᱚ ᱜᱮ ᱢᱮᱱᱟᱜᱼᱟ᱾ ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ, ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ᱾ ᱤᱱᱟᱹᱜ ᱜᱮ, ᱛᱤᱝ ᱰᱟᱝ ᱛᱤᱝ ᱦᱟᱹᱵᱤᱡ ᱢᱮᱱᱟᱜᱼᱟ᱾ ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ᱾ ᱟᱸᱡᱚᱢ ᱯᱮ᱾ ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱫᱟᱜ ᱛᱤᱝ ᱛᱤᱝ ᱫᱟᱜ ᱫᱟᱜ ᱛᱤᱝ ᱛᱤᱝ ᱫᱟᱜ ᱛᱤᱝ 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 ᱫᱟᱜ ᱫᱟᱜ ᱛᱤᱝ ᱛᱤᱝ᱾ ᱴᱷᱤᱠ ᱜᱮᱭᱟ? ᱛᱷᱚᱲᱟ ᱜᱚᱨ ᱯᱮ ᱛᱷᱚᱲᱟ, ᱦᱮᱸ ᱥᱮ? ᱛᱷᱚᱲᱟ, ᱪᱮᱫ ᱠᱚ ᱢᱮᱱᱟ, ᱛᱷᱚᱲᱟ ᱫᱷᱮᱭᱟᱱ ᱢᱤᱫᱴᱤᱡ ᱞᱟᱜᱟᱣ ᱛᱟᱵᱚᱱ ᱯᱮ᱾ ᱴᱷᱤᱠ ᱜᱮᱭᱟ? ᱪᱮᱫᱟᱜ ᱥᱮ ᱤᱧ ᱢᱮᱦᱱᱚᱛ ᱮᱫ ᱛᱟᱵᱚᱱᱟ ᱟᱯᱮ ᱞᱟᱹᱜᱤᱫ ᱜᱮ, ᱴᱷᱤᱠ ᱜᱮᱭᱟ? ᱛᱟᱠᱤ ᱡᱟᱦᱟᱸᱭ ᱟᱹᱠᱤᱞᱚᱜ ᱥᱟᱱᱟᱭᱮᱫ ᱯᱮ ᱛᱟᱵᱚᱱᱟ, ᱛᱚ ᱯᱮ ᱟᱹᱠᱤᱞ ᱫᱟᱲᱮᱭᱟᱜᱼᱟ᱾ ᱴᱷᱤᱠ ᱜᱮᱭᱟ? ᱛᱚ ᱯᱟᱹᱦᱤᱞᱤᱧ ᱞᱟᱹᱭ ᱠᱮᱫ ᱛᱟᱵᱚᱱᱟ, ᱫᱟᱜ ᱫᱤᱝ ᱵᱷᱤᱱᱫᱤᱝ ᱟᱹᱛᱤᱝ, ᱫᱟᱜ ᱫᱟᱜ ᱵᱷᱤᱱᱫᱤᱝ ᱟᱹᱛᱤᱝ᱾ ᱤᱱᱟᱹᱜ ᱜᱮᱭᱟ᱾ ᱮᱥᱚ ᱛᱚᱲᱟ ᱢᱮᱱᱟᱜᱼᱟ, ᱛᱚᱲᱟ ᱪᱮᱫ ᱞᱮᱠᱟ ᱢᱮᱱᱟᱜᱼᱟ? ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ᱾ ᱤᱱᱟᱹᱜ ᱜᱮᱭᱟ᱾ ᱤᱥᱠᱮ ᱵᱟᱫ ᱪᱮᱫ ᱢᱮᱱᱟᱜᱼᱟ ᱯᱷᱤᱨ? ᱫᱟᱜ ᱫᱤᱝ ᱵᱷᱤᱱᱫᱤᱝ ᱟᱹᱛᱤᱝ, ᱫᱟᱜ ᱫᱟᱜ ᱵᱷᱤᱱᱫᱤᱝ ᱟᱹᱛᱤᱝ᱾ ᱴᱷᱤᱠ ᱜᱮᱭᱟ? ᱟᱞᱜᱟ ᱜᱮᱭᱟ, ᱴᱷᱤᱠ ᱜᱮᱭᱟ? ᱡᱟᱫᱟ ᱞᱟᱭᱤᱱ ᱫᱚ ᱵᱟᱹᱱᱩᱜᱼᱟ᱾ ᱵᱟᱨ ᱠᱟᱹᱲᱤ ᱢᱮᱱᱟᱜᱼᱟ ᱨᱩ, ᱟᱨ ᱵᱟᱨ ᱠᱟᱹᱲᱤ ᱢᱮᱱᱟᱜᱼᱟ ᱛᱚᱲᱟ᱾ ᱵᱟᱥ, ᱯᱩᱱᱭᱟᱹ ᱠᱟᱹᱲᱤ ᱛᱚ ᱢᱮᱱᱟᱜᱼᱟ᱾ ᱴᱷᱤᱠ ᱜᱮᱭᱟ? ᱟᱨ ᱢᱩᱪᱟᱹᱫ, ᱪᱮᱫ ᱞᱮᱠᱟ ᱢᱩᱪᱟᱹᱫᱟ? ᱰᱷᱟᱹᱱᱰᱤᱝ ᱫᱟᱜ ᱛᱟᱝ ᱛᱤᱝ ᱰᱟᱝ ᱫᱟᱝ ᱛᱤᱝ ᱰᱟᱝ ᱛᱤᱝ ᱫᱟᱜ ᱫᱟᱜ ᱛᱟᱝ ᱛᱤᱝ ᱰᱟᱝ᱾ ᱰᱷᱟᱹᱱᱰᱤᱝ ᱫᱟᱜ ᱛᱟᱝ ᱛᱤᱝ ᱰᱟᱝ᱾ ᱢᱤᱫ ᱫᱷᱟᱣ ᱤᱧ ᱟᱸᱡᱚᱢ ᱟᱯᱮ ᱠᱟᱱᱟ ᱠᱤ ᱪᱮᱫ ᱞᱮᱠᱟ ᱠᱚ ᱛᱚᱲᱟᱣ ᱮᱫᱟ, ᱴᱷᱤᱠ ᱜᱮᱭᱟ? ᱵᱟᱝ, ᱛᱚᱲᱟᱣ ᱫᱚ ᱵᱟᱝ, ᱢᱩᱪᱟᱹᱫ᱾ ᱴᱷᱤᱠ ᱜᱮᱭᱟ? ᱯᱟᱥᱮᱡ ᱵᱟᱯᱮ ᱵᱩᱡᱷᱟᱹᱣ ᱨᱩᱢᱮᱫ ᱛᱟᱵᱚᱱᱟ, ᱴᱷᱤᱠ ᱜᱮᱭᱟ? ᱞᱮᱠᱤᱱ ᱮᱱᱦᱚᱸ ᱠᱳᱥᱤᱥ ᱛᱟᱵᱚᱱ ᱯᱮ ᱱᱟᱥᱮᱱᱟᱜ, ᱪᱮᱫ ᱠᱚ ᱢᱮᱱᱟ, ᱪᱮᱥᱴᱟᱭ ᱯᱮ ᱱᱟᱥᱮᱱᱟᱜ, ᱯᱨᱚᱭᱟᱥ ᱯᱮ, ᱦᱮᱸ ᱥᱮ? ᱢᱤᱫ ᱫᱷᱟᱣ ᱯᱩᱨᱟᱹ ᱥᱞᱳ ᱤᱧ ᱨᱩᱭᱫᱟ, ᱯᱩᱨᱟᱹ ᱥᱞᱳ ᱢᱳᱥᱚᱱ ᱛᱮ, ᱴᱷᱤᱠ ᱜᱮᱭᱟ? ᱢᱟᱱᱮ ᱯᱩᱨᱟᱹ ᱯᱩᱨᱟᱹ ᱫᱷᱤᱨᱮ ᱫᱷᱤᱨᱮᱧ ᱨᱩᱭᱮᱫᱟ, ᱴᱷᱤᱠ? ᱡᱟᱦᱟᱸᱭ ᱯᱮ ᱟᱹᱠᱤᱞᱚᱜ ᱠᱟᱱ ᱛᱟᱵᱚᱱᱟ, ᱛᱚ ᱢᱟᱧ ᱥᱟᱨᱦᱟᱣ ᱯᱮᱭᱟ ᱚᱱᱟ ᱞᱟᱹᱜᱤᱫ ᱛᱮ, ᱴᱷᱤᱠ ᱜᱮᱭᱟ? ᱢᱟ ᱵᱮᱥ ᱛᱮ ᱟᱹᱠᱤᱞ ᱛᱟᱵᱚᱱ ᱯᱮ, ᱴᱷᱤᱠ ᱜᱮᱭᱟ? ᱯᱩᱨᱟᱹ ᱫᱷᱤᱨᱮ ᱫᱷᱤᱨᱮ ᱨᱩᱭ ᱛᱟᱵᱚᱱᱟ, ᱴᱷᱤᱠ ᱜᱮᱭᱟ? ᱟᱸᱡᱚᱢ ᱯᱮ ᱢᱟ᱾ ᱫᱟᱜ ᱫᱩᱞ, ᱫᱟᱜ ᱫᱤᱱ ᱫᱤᱱ ᱫᱤᱱ, ᱫᱟᱜ ᱫᱟᱜ ᱫᱤᱱ ᱫᱤᱱ, ᱫᱟᱜ ᱫᱤᱱ ᱫᱤᱱ ᱫᱤᱱ, ᱫᱟᱜ ᱫᱟᱜ ᱫᱤᱱ ᱫᱤᱱ, ᱫᱟᱜ ᱫᱤᱱ ᱫᱤᱱ ᱫᱤᱱ, ᱫᱟᱜ ᱫᱟᱜ ᱫᱤᱱ ᱫᱤᱱ, ᱫᱟᱜ ᱫᱤᱱ ᱫᱤᱱ ᱫᱟᱜ ᱫᱟᱜ ᱫᱤᱱ ᱫᱟᱜ ᱫᱤᱱ ᱫᱟᱜ ᱫᱤᱱ ᱫᱤᱱ ᱫᱟᱜ ᱫᱟᱜ ᱫᱤᱱ ᱫᱤᱱ ᱫᱟᱜ ᱫᱤᱱ ᱫᱟᱜ ᱫᱟᱜ ᱫᱤᱱ ᱫᱤᱱ ᱫᱟᱜ ᱫᱤᱱ ᱫᱟᱜ ᱫᱟᱜ ᱫᱤᱱ ᱫᱟᱜ ᱫᱟᱜ ᱫᱤᱱ ᱫᱟᱜ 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 ᱫᱤᱱ᱾ ᱴᱷᱤᱠ ᱜᱮᱭᱟ? ᱥᱮ ᱟᱸᱴ ᱜᱮ ᱵᱩᱡᱷᱟᱹᱜ ᱛᱟᱵᱚᱱᱟ ᱥᱮ ᱪᱮᱫ? ᱡᱟᱫᱟ ᱟᱸᱴ ᱫᱚ ᱵᱟᱹᱱᱩᱜ ᱟᱱᱟ, ᱢᱤᱫ ᱠᱟᱹᱴᱤᱡ ᱥᱤᱨᱯ ᱫᱷᱮᱭᱟᱱ ᱛᱮ ᱢᱤᱫ ᱠᱟᱹᱴᱤᱡ ᱟᱸᱡᱚᱢ ᱧᱚᱜ ᱯᱮ, ᱴᱷᱤᱠ ᱜᱮᱭᱟ? ᱟᱨ ᱟᱣᱟᱡᱽ, ᱠᱷᱟᱥ ᱠᱟᱛᱮ ᱠᱟᱱᱟ ᱟᱣᱟᱡᱽ ᱢᱤᱫ ᱫᱷᱟᱣ ᱯᱟᱦᱞᱮ ᱩᱰᱩᱝ ᱞᱟᱦᱟᱭ ᱯᱮ, ᱚᱱᱟ ᱛᱟᱭᱚᱢ ᱫᱚ ᱥᱚᱵ ᱯᱮ ᱨᱩ ᱫᱟᱲᱮᱭᱟᱜ ᱜᱮᱭᱟ, ᱴᱷᱤᱠ ᱜᱮᱭᱟ? ᱢᱟᱱᱮ ᱛᱤᱱ ᱢᱚᱪᱟ ᱛᱮᱢ ᱭᱟᱫ ᱠᱮᱫᱟ, ᱢᱟᱱ ᱠᱮ ᱪᱚᱞᱚ, ᱫᱟᱜ ᱫᱤᱱ ᱵᱷᱤᱱ ᱫᱤᱱ ᱱᱟᱹᱛᱤᱧ, ᱞᱮᱠᱤᱱ ᱫᱟᱜ ᱪᱮᱫ ᱞᱮᱠᱟ ᱩᱰᱩᱝᱚᱜᱼᱟ ᱱᱚᱰᱮ ᱠᱷᱚᱱ, ᱫᱟᱜ ᱫᱤᱱ ᱪᱮᱫ ᱞᱮᱠᱟ ᱩᱰᱩᱝᱚᱜᱼᱟ ᱱᱚᱰᱮ ᱠᱷᱚᱱ, ᱩᱪᱪᱟᱨᱚᱱ ᱚᱠᱟ ᱞᱮᱠᱟ ᱩᱰᱩᱝᱚᱜᱼᱟ ᱱᱚᱰᱮ ᱠᱷᱚᱱ, ᱛᱚ ᱵᱟᱝ ᱵᱩᱡᱽ ᱫᱟᱲᱮᱭᱟᱜᱼᱟ, ᱢᱮᱱᱠᱷᱟᱱ ᱫᱚ ᱛᱚ ᱪᱤᱠᱟᱹᱛᱮᱢ ᱨᱩᱭᱟ ᱱᱚᱰᱮ? ᱴᱷᱤᱠ ᱜᱮᱭᱟ? ᱟᱨ ᱱᱚᱣᱟ ᱥᱟᱱᱛᱷᱟᱞ ᱟᱠᱷᱲᱟ ᱨᱩ ᱪᱮᱱᱮᱞ ᱦᱚᱸ ᱥᱟᱱᱟᱢ ᱠᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱟᱨ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚ ᱟᱵᱚ ᱥᱚᱢᱟᱡᱽ ᱚᱱᱛᱚᱨᱜᱚᱛ ᱨᱮ ᱡᱚ ᱨᱩ ᱨᱟᱦᱟ ᱢᱮᱱᱟᱜᱼᱟ, ᱥᱟᱱᱟᱢ ᱱᱚᱣᱟ ᱠᱚ ᱤᱧ ᱟᱯᱞᱳᱰ ᱛᱟᱵᱚᱱᱟ, ᱴᱷᱤᱠ ᱜᱮᱭᱟ? ᱛᱚ ᱢᱩᱪᱟᱹᱫ ᱨᱮ ᱤᱧ ᱛᱚᱨᱚᱯ ᱥᱮᱫ ᱠᱷᱚᱱ ᱟᱯᱮ ᱥᱟᱱᱟᱢ ᱠᱚ ᱢᱩᱪᱟᱹᱫ ᱡᱚᱦᱟᱨ᱾